ᱥᱟᱱᱛᱟᱲ ᱡᱟᱹᱛᱤ ᱵᱟᱥᱟ ᱰᱮᱨᱟ ᱫᱤᱞᱞᱤ ᱫᱤᱥᱚᱢ ᱠᱷᱚᱱ ᱞᱤᱧ ᱦᱮᱡ ᱟᱠᱟᱱᱟ᱾ ᱟᱹᱞᱤᱧᱟᱜ ᱧᱩᱛᱩᱢ ᱫᱚ ᱥᱟᱢᱟᱯᱚᱫᱚ ᱦᱮᱢᱵᱨᱚᱢ᱾ ᱟᱨ ᱱᱚᱣᱟ ᱛᱩᱢᱫᱟᱜ ᱴᱟᱢᱟᱠ ᱱᱚᱰᱮ ᱠᱷᱚᱱᱟᱜ ᱞᱤᱧ ᱨᱤᱥᱤᱵᱷ ᱤᱫᱤᱭᱮᱫᱟ᱾ ᱟᱫᱚ ᱥᱟᱹᱜᱩᱱ ᱞᱮᱠᱟᱛᱮ ᱟᱫᱚ ᱠᱟᱹᱣᱰᱤ ᱠᱟᱹᱴᱤᱡ ᱱᱚᱣᱟ ᱟᱹᱞᱤᱧ ᱜᱚᱲᱚ ᱥᱚᱯᱚᱦᱚᱫ ᱞᱤᱧ ᱮᱢ ᱮᱫᱟ᱾ ᱦᱮᱸ, ᱢᱟ ᱮᱱᱠᱷᱟᱱ ᱡᱚᱦᱟᱨ᱾ ᱟᱫᱚ ᱵᱟᱹᱱᱩᱜ ᱛᱟᱠᱚᱣᱟ᱾ ᱫᱤᱞᱞᱤ ᱠᱷᱚᱱᱟᱜ ᱵᱚᱱ ᱦᱮᱡ ᱟᱠᱟᱱᱟ ᱱᱚᱣᱟ ᱛᱩᱢᱫᱟᱜ ᱴᱟᱢᱟᱠ ᱤᱫᱤ ᱞᱟᱹᱜᱤᱫ ᱛᱮ, ᱥᱮ ᱱᱚᱰᱮ ᱠᱷᱚᱱᱟᱜ ᱵᱚᱱ, ᱱᱚᱰᱮ ᱵᱚᱱ ᱨᱤᱥᱤᱵᱷ ᱮᱫᱟ᱾ ᱟᱨ ᱫᱤᱞᱞᱤ ᱨᱮᱱ ᱢᱟᱹᱡᱷᱤ ᱵᱩᱲᱦᱤ ᱞᱮᱠᱟᱛᱮ, ᱛᱟᱨᱯᱚᱨᱮ ᱟᱵᱚᱨᱮᱱ ᱥᱟᱶᱛᱮᱱ ᱱᱚᱣᱟ ᱵᱟᱥᱟ ᱰᱮᱨᱟ ᱨᱮᱱ ᱫᱤᱞᱞᱤ ᱠᱷᱚᱱᱟᱜ ᱟᱨᱚ ᱢᱟᱹᱭ ᱦᱮᱱᱟᱜ ᱟᱠᱟᱫᱮᱭᱟ, ᱟᱨ ᱦᱤᱞᱤ ᱢᱮᱱᱟᱜ ᱟᱠᱟᱫᱮᱭᱟ, ᱱᱩᱠᱩ ᱟᱨᱚ ᱵᱟᱨᱭᱟ ᱵᱚᱢᱟ ᱛᱟᱹᱠᱤᱱ ᱢᱮᱱᱟᱜ ᱟᱠᱟᱫ ᱠᱤᱱᱟ᱾ ᱢᱟ ᱛᱟᱦᱚᱞᱮ ᱟᱵᱚ ᱛᱩᱢᱫᱟᱜ ᱴᱟᱢᱟᱠ ᱠᱚ ᱮᱢᱟᱫ ᱵᱚᱱᱟ᱾ ᱦᱮᱸ, ᱟᱹᱰᱤ ᱨᱟᱹᱥᱠᱟᱹ ᱨᱮᱭᱟᱜ ᱠᱟᱛᱷᱟ᱾ ᱟᱨ ᱟᱵᱚ ᱫᱤᱞᱞᱤ ᱫᱤᱥᱚᱢ ᱨᱮᱱᱟᱜ ᱠᱷᱟᱱ, ᱦᱮᱸ, ᱟᱨ ᱱᱚᱣᱟ ᱛᱩᱢᱫᱟᱜ ᱴᱟᱢᱟᱠ ᱟᱛᱮᱫ ᱟᱵᱚ ᱵᱚᱱ ᱮᱱᱮᱡ ᱟᱵᱚᱱ, ᱨᱟᱹᱥᱠᱟᱹᱭᱟᱵᱚᱱ᱾ ᱦᱮᱸ, ᱟᱵᱚᱣᱟᱜ ᱥᱚᱦᱨᱟᱭ ᱨᱮ, ᱵᱟᱦᱟ ᱨᱮ, ᱟᱨ ᱱᱚᱝᱠᱟ ᱜᱮ ᱟᱵᱚ ᱱᱚᱰᱮ ᱠᱷᱚᱱᱟᱜ ᱱᱚᱜᱼᱚ ᱱᱚᱣᱟ ᱨᱟᱹᱥᱠᱟᱹᱣᱟᱱ ᱡᱤᱱᱤᱥ ᱠᱚᱦᱚᱸ ᱠᱚ ᱮᱢᱟᱫ ᱵᱚᱱᱟ᱾ ᱟᱨ ᱱᱚᱣᱟ ᱫᱚ ᱟᱵᱚᱣᱟᱜ ᱥᱟᱯᱟᱵ ᱠᱟᱱ ᱛᱟᱵᱚᱱᱟ ᱢᱮᱱᱛᱮ, ᱱᱚᱣᱟ ᱜᱮ ᱟᱵᱚᱣᱟᱜ ᱫᱚ ᱢᱟᱱᱮ ᱡᱷᱟᱱᱰᱟ᱾ ᱟᱪᱪᱷᱟ, ᱢᱟ ᱢᱟᱹᱭ ᱟᱨ ᱯᱤᱯᱮ ᱠᱟᱹᱴᱤᱡ ᱟᱢ ᱠᱟᱹᱴᱤᱡ ᱞᱟᱹᱭ ᱛᱟᱵᱚᱱ᱾ ᱟᱹᱰᱤ ᱨᱟᱹᱥᱠᱟᱹ, ᱟᱹᱰᱤ ᱥᱟᱨᱦᱟᱣ ᱟᱞᱮ ᱦᱚᱸᱞᱮ ᱮᱢᱟ ᱯᱮ ᱠᱟᱱᱟ ᱱᱚᱰᱮ ᱦᱮᱡ ᱠᱟᱛᱮ ᱟᱯᱮ ᱱᱚᱣᱟ ᱟᱹᱛᱩ, ᱟᱹᱛᱩ ᱧᱩᱛᱩᱢ ᱟᱨ ᱦᱤᱲᱤᱧᱚᱜ ᱠᱟᱱᱟ᱾ ᱵᱟᱢᱲᱮ ᱡᱷᱚᱨᱤᱭᱟ᱾ ᱵᱟᱢᱲᱮ ᱡᱷᱚᱨᱤᱭᱟ᱾ ᱱᱚᱰᱮ ᱠᱷᱚᱱᱟᱜ ᱢᱟᱹᱡᱷᱤ ᱵᱟᱵᱟ, ᱜᱚᱰᱮᱛ ᱦᱟᱲᱟᱢ, ᱩᱱᱠᱩ ᱠᱚ, ᱡᱚᱜᱽ ᱢᱟᱹᱡᱷᱤ, ᱱᱚᱣᱟ ᱟᱹᱛᱩ ᱨᱮᱱ ᱥᱟᱱᱟᱢ ᱠᱚ ᱴᱷᱮᱱ ᱜᱮ ᱛᱮᱦᱮᱧ ᱱᱚᱣᱟ ᱛᱩᱢᱫᱟᱜ ᱴᱟᱢᱟᱠ ᱟᱞᱮ ᱮᱢ ᱪᱟᱯᱟᱞ ᱠᱟᱛᱮ ᱟᱹᱰᱤ ᱨᱟᱹᱥᱠᱟᱹ ᱟᱯᱮ ᱞᱮ ᱥᱟᱨᱦᱟᱣ ᱟᱯᱮ ᱠᱟᱱᱟ ᱡᱮ ᱟᱞᱮ ᱦᱚᱸ ᱥᱟᱱᱛᱟᱲ ᱡᱟᱹᱛᱤ ᱨᱮ ᱢᱤᱫᱴᱮᱱ ᱱᱚᱣᱟ ᱟᱜᱟᱢ ᱫᱤᱱ ᱨᱮ ᱡᱮᱢᱚᱱ ᱟᱞᱮ ᱦᱚᱸᱞᱮ ᱥᱟᱵ ᱫᱚᱦᱚ ᱫᱟᱲᱮᱭᱟᱜ ᱢᱟ᱾ ᱟᱹᱰᱤ ᱨᱟᱹᱥᱠᱟᱹ ᱥᱟᱞᱟᱜ ᱱᱮᱛᱟᱨ ᱡᱟᱦᱟᱸ ᱠᱩᱲᱤ ᱜᱤᱫᱽᱨᱟᱹ ᱠᱚᱲᱟ ᱜᱤᱫᱽᱨᱟᱹ ᱠᱚᱠᱚ ᱦᱟᱨᱟᱜ ᱠᱟᱱᱟ, ᱱᱩᱠᱩ ᱴᱷᱮᱱ ᱟᱞᱮ ᱞᱮ ᱥᱮᱴᱮᱨ ᱫᱟᱲᱮᱭᱟᱜ ᱢᱟ᱾ ᱵᱟᱠᱷᱟᱱ ᱵᱟᱹᱭ ᱵᱟᱹᱭ ᱛᱮ ᱟᱵᱚᱣᱟᱜ ᱮᱱᱮᱡ ᱥᱮᱨᱮᱧ ᱦᱚᱸ ᱪᱟᱵᱟᱜ ᱠᱟᱱᱟ᱾ ᱱᱚᱣᱟ ᱠᱚ ᱡᱟᱛᱮ ᱩᱱᱠᱩ ᱴᱷᱮᱱ ᱮᱢ ᱥᱚᱫᱚᱨ ᱥᱮ ᱱᱚᱣᱟ ᱨᱩ ᱨᱟᱠᱟᱵ ᱡᱟᱦᱟᱸ ᱯᱚᱨᱚᱵᱽ, ᱫᱟᱸᱥᱟᱭ, ᱥᱚᱨᱦᱟᱭ, ᱫᱚᱝ, ᱞᱟᱜᱽᱲᱮ, ᱱᱚᱣᱟ ᱠᱚᱫᱚ ᱵᱟᱝᱜᱮ ᱱᱮᱛᱟᱨ ᱫᱚ ᱵᱟᱝ ᱠᱚ ᱵᱩᱡᱽ ᱦᱚᱫ ᱫᱟ᱾ ᱱᱚᱣᱟ ᱦᱚᱛᱮᱡ ᱛᱮ ᱱᱚᱣᱟ ᱠᱚᱫᱚ ᱟᱞᱮ ᱫᱤᱞᱞᱤ ᱵᱟᱡᱟᱨ ᱨᱮᱦᱚᱸ ᱱᱚᱣᱟ ᱟᱨᱠᱤ ᱤᱫᱤ ᱦᱩᱭᱩᱜ ᱠᱟᱱᱟ᱾ ᱟᱨ ᱵᱤᱵᱷᱤᱱᱱᱚ ᱯᱨᱳᱜᱨᱟᱢ ᱨᱮᱦᱚᱸ ᱥᱟᱢᱟᱯᱚᱫᱚ ᱦᱮᱢᱵᱨᱚᱢ ᱡᱟᱦᱟᱸ ᱢᱮᱱᱟᱜ ᱟᱠᱟᱫ ᱠᱤᱱᱟ ᱢᱟᱹᱡᱷᱤ ᱜᱚᱢᱠᱮ, ᱱᱩᱠᱤᱱ ᱫᱚ ᱟᱹᱰᱤ ᱡᱳᱨ ᱠᱤᱱ ᱱᱚᱣᱟ ᱠᱤᱱ ᱥᱟᱵ ᱫᱚᱦᱚ ᱟᱠᱟᱫᱟ᱾ ᱯᱨᱟᱭ ᱜᱮ ᱤᱧ ᱫᱚ ᱟᱹᱠᱤᱱ ᱨᱮᱱ ᱜᱮ ᱦᱤᱞᱤ ᱠᱟᱹᱱᱟᱹᱧ ᱟᱨᱠᱤ᱾ ᱟᱫᱚ ᱯᱨᱟᱭ ᱜᱮ ᱟᱞᱮ ᱫᱚ ᱯᱷᱳᱱ ᱛᱮᱦᱚᱸ ᱞᱮ ᱨᱚᱯᱚᱲ ᱠᱟᱱᱟ, ᱥᱳᱱᱟᱢᱩᱠᱷᱤ ᱨᱮ ᱛᱟᱦᱮᱸ ᱨᱮᱦᱚᱸ, ᱡᱮ ᱱᱩᱠᱤᱱ ᱫᱤᱞᱞᱤ ᱵᱟᱡᱟᱨ ᱨᱮ ᱱᱚᱝᱠᱟ ᱢᱤᱫᱴᱮᱱ ᱡᱚᱠᱷᱚᱱ ᱠᱤᱱ ᱥᱟᱵ ᱟᱠᱟᱫᱟ, ᱚᱸᱰᱮᱱ ᱠᱚ ᱥᱟᱱᱛᱟᱲ ᱠᱤᱱ ᱩᱛᱨᱟᱹᱣ ᱫᱟᱲᱮᱭᱟᱠᱚ ᱠᱟᱱᱟ, ᱥᱮ ᱟᱞᱮ ᱦᱚᱸ ᱡᱟᱦᱟᱸ ᱛᱤᱥ ᱠᱚᱨᱮ ᱡᱟᱦᱟᱱᱟᱜ ᱚᱸᱰᱮ ᱡᱩᱫᱤ ᱣᱟᱨᱠᱥᱚᱯ ᱠᱚ ᱦᱩᱭᱩᱜᱼᱟ, ᱥᱮᱢᱤᱱᱟᱨ ᱦᱩᱭᱩᱜᱼᱟ, ᱱᱚᱛᱮ ᱠᱷᱚᱱ ᱟᱞᱮ ᱦᱚᱸ ᱥᱮᱱ ᱠᱟᱛᱮ ᱟᱨᱚ ᱚᱱᱛᱮ ᱞᱮ ᱧᱮᱞᱟ, ᱡᱟᱦᱟᱸ ᱱᱚᱛᱮᱱ ᱠᱚ ᱢᱟᱹᱡᱷᱤ ᱜᱚᱢᱠᱮ ᱠᱚ ᱤᱫᱤ ᱠᱟᱛᱮ ᱟᱹᱰᱤ ᱱᱚᱣᱟ ᱠᱚ ᱥᱩᱥᱟᱹᱨ ᱦᱩᱭᱩᱜᱼᱟ ᱟᱨᱠᱤ᱾ ᱱᱚᱛᱮᱱᱟᱜ ᱠᱟᱛᱷᱟ ᱠᱚᱦᱚᱸ ᱚᱱᱛᱮ ᱫᱚᱦᱚ ᱦᱩᱭᱩᱜᱼᱟ᱾ ᱟᱹᱰᱤ ᱟᱵᱚᱣᱟᱜ ᱱᱚᱝᱠᱟ ᱢᱤᱫᱴᱮᱱ ᱟᱛᱳ ᱚᱲᱟᱜ ᱨᱮᱭᱟᱜ ᱡᱟᱦᱟᱸ ᱱᱟᱜᱟᱢ ᱢᱮᱱᱟᱜ ᱟᱠᱟᱫᱟ, ᱟᱵᱚᱣᱟᱜ ᱱᱟᱜᱟᱢ ᱯᱩᱛᱷᱤ ᱠᱚ, ᱱᱚᱣᱟ ᱠᱚᱫᱚ ᱡᱷᱚᱛᱚ ᱫᱚ ᱵᱟᱝ ᱠᱚ ᱵᱟᱰᱟᱭᱟ᱾ ᱚᱱᱟ ᱠᱷᱟᱹᱛᱤᱨ ᱛᱮ ᱚᱸᱰᱮ ᱟᱵᱚ ᱦᱚᱸ ᱥᱮᱱ ᱠᱟᱛᱮ ᱯᱟᱥᱱᱟᱣ ᱦᱩᱭᱩᱜᱼᱟ᱾ ᱥᱟᱢᱟᱯᱚᱫᱚ ᱦᱮᱢᱵᱨᱚᱢ ᱢᱟᱹᱡᱷᱤ ᱜᱚᱢᱠᱮ ᱛᱟᱹᱠᱤᱱ ᱦᱚᱸ ᱜᱚᱲᱚ ᱟᱹᱠᱤᱱ ᱦᱩᱭᱩᱜᱼᱟ, ᱥᱮ ᱚᱸᱰᱮᱱ ᱠᱚ ᱛᱤᱱᱟᱹᱜ ᱜᱟᱱ ᱢᱮᱱᱟᱜ ᱠᱚ ᱩᱱᱠᱩ ᱦᱚᱸ ᱟᱵᱚ ᱵᱚᱱ ᱜᱚᱲᱚ ᱟᱠᱚᱣᱟ, ᱟᱨᱚ ᱵᱚᱱ ᱩᱛᱨᱟᱹᱣᱟ ᱱᱚᱣᱟ ᱟᱵᱚᱣᱟᱜ ᱯᱟᱴᱟᱵᱤᱸᱫᱟᱹ ᱥᱮ ᱢᱟᱜ ᱢᱚᱬᱮ, ᱥᱚᱨᱦᱟᱭ, ᱵᱷᱟᱸᱰᱟᱱ, ᱡᱟ ᱡᱟ ᱢᱮᱱᱟᱜ ᱟᱠᱟᱫᱟ ᱟᱵᱚᱣᱟᱜ ᱟᱜᱟᱢ ᱫᱤᱱ, ᱢᱟᱱᱮ ᱯᱟᱹᱦᱤᱞ ᱫᱤᱱ ᱨᱮᱭᱟᱜ, ᱚᱱᱟ ᱠᱚᱜᱮ ᱟᱵᱚ ᱥᱟᱵ ᱫᱚᱦᱚ ᱠᱟᱛᱮ ᱱᱚᱣᱟ ᱠᱚᱫᱚ ᱡᱮᱢᱚᱱ ᱯᱟᱥᱱᱟᱣ ᱫᱟᱲᱮᱭᱟᱠᱚ ᱵᱚᱱ, ᱱᱚᱣᱟ ᱜᱮ ᱟᱯᱮ ᱴᱷᱮᱱ ᱟᱞᱮ ᱦᱚᱸᱞᱮ ᱞᱟᱹᱭᱫᱟ᱾ ᱟᱞᱮ ᱦᱚᱸ ᱟᱹᱰᱤ ᱥᱟᱨᱦᱟᱣ ᱞᱮ ᱮᱢᱟᱢ ᱠᱟᱱᱟ᱾ ᱢᱟ ᱮᱱᱠᱷᱟᱱ ᱡᱚᱦᱟᱨ᱾ ᱟᱹᱞᱤᱧ ᱫᱚ ᱱᱚᱣᱟ ᱜᱮ, ᱟᱹᱞᱤᱧ ᱫᱚ ᱥᱚᱞᱢᱟ ᱢᱩᱨᱢᱩ ᱠᱟᱱᱟᱞᱤᱧ, ᱢᱤᱫᱴᱮᱱ NGO ᱨᱮᱱ ᱥᱮᱠᱨᱮᱴᱟᱨᱤ ᱠᱟᱱᱟᱞᱤᱧ, ᱟᱹᱫᱤᱵᱟᱹᱥᱤ ᱢᱚᱦᱤᱞᱟ ᱩᱱᱱᱚᱭᱚᱱ ᱥᱚᱢᱤᱛᱤ ᱨᱮᱱ᱾ ᱜᱚᱢᱠᱮ, ᱟᱢᱟᱜ ᱧᱩᱛᱩᱢ ᱫᱚ? ᱥᱟᱢᱟᱯᱚᱫᱚ ᱦᱮᱢᱵᱨᱚᱢ᱾ ᱟᱹᱞᱤᱧ ᱫᱚ ᱫᱤᱞᱞᱤ ᱨᱮ 1986 ᱨᱮ ᱤᱱᱰᱤᱭᱟᱱ ᱮᱜᱽᱨᱤᱠᱟᱞᱪᱟᱨ ᱨᱤᱥᱟᱨᱪ ᱤᱱᱥᱴᱤᱴᱤᱭᱩᱴ ᱨᱮ ᱴᱮᱠᱱᱤᱠᱮᱞ ᱦᱤᱥᱟᱹᱵ ᱛᱮ ᱞᱤᱧ ᱠᱟᱹᱢᱤ ᱠᱟᱱᱟ᱾ ᱟᱨ ᱟᱹᱞᱤᱧ ᱫᱚ ᱤᱱᱰᱤᱭᱟᱱ ᱮᱜᱽᱨᱤᱠᱟᱞᱪᱟᱨ ᱤᱱᱥᱴᱤᱴᱤᱭᱩᱴ ᱨᱮᱱ ᱴᱮᱠᱱᱤᱠᱮᱞ ᱚᱯᱷᱤᱥᱟᱨ ᱠᱟᱱᱟᱞᱤᱧ᱾ ᱟᱹᱞᱤᱧ ᱫᱚ ᱚᱫᱷᱤᱠᱟᱨᱤ ᱠᱟᱱᱟᱞᱤᱧ᱾ ᱟᱨ ᱟᱹᱞᱤᱧ ᱛᱮᱦᱮᱧ ᱢᱟᱱᱮ 35 ᱥᱮᱨᱢᱟ ᱞᱮᱠᱟ ᱦᱩᱭᱱᱟ ᱫᱤᱞᱞᱤ ᱨᱮ ᱢᱮᱱᱟᱜ ᱟᱠᱟᱫ ᱞᱤᱧᱟ᱾ 35 ᱥᱮᱨᱢᱟ ᱞᱮᱠᱟ ᱦᱩᱭ ᱠᱟᱱ ᱨᱮᱦᱚᱸ ᱟᱹᱞᱤᱧ ᱟᱵᱚᱣᱟᱜ ᱡᱟᱦᱟᱸ ᱟᱹᱨᱤᱪᱟᱹᱞᱤ ᱥᱮ ᱟᱵᱚᱣᱟᱜ ᱮᱱᱮᱡ ᱥᱮᱨᱮᱧ ᱯᱚᱨᱚᱢᱯᱚᱨᱟ, ᱚᱱᱟ ᱠᱚ ᱩᱭᱦᱟᱹᱨ ᱵᱷᱟᱵᱽᱱᱟ, ᱚᱸᱰᱮᱞᱤᱧ ᱠᱟᱹᱢᱤ ᱠᱟᱱ ᱨᱮᱦᱚᱸ ᱩᱭᱦᱟᱹᱨ ᱢᱮᱱᱟᱜ ᱟᱠᱟᱫ ᱜᱮᱛᱟᱞᱤᱧᱟᱹ᱾ ᱟᱛᱳ ᱨᱮᱭᱟᱜ ᱟᱵᱚᱣᱟᱜ ᱚᱠᱟ ᱞᱮᱠᱟ ᱵᱷᱟᱸᱰᱟᱱ, ᱵᱤᱦᱟᱹ ᱵᱟᱯᱞᱟ, ᱜᱤᱫᱽᱨᱟᱹ ᱪᱷᱟᱹᱴᱭᱟᱹᱨ, ᱟᱨᱦᱚᱸ ᱮᱢᱟᱱ ᱮᱢᱟᱱᱟᱜ ᱥᱚᱨᱦᱟᱭ ᱠᱚ ᱢᱮᱱᱟᱜ ᱛᱟᱵᱚᱱᱟ, ᱵᱟᱦᱟ ᱯᱚᱨᱚᱵᱽ ᱠᱚ ᱢᱮᱱᱟᱜ ᱛᱟᱵᱚᱱᱟ᱾ ᱱᱚᱣᱟ ᱠᱚᱦᱚᱸ ᱩᱭᱦᱟᱹᱨ ᱵᱟᱲᱟ ᱠᱟᱛᱮ ᱦᱚᱸ ᱟᱹᱞᱤᱧ ᱦᱚᱸ ᱟᱫᱚ ᱚᱸᱰᱮ ᱱᱟᱜ ᱠᱷᱟᱱ ᱫᱤᱞᱞᱤ ᱨᱮᱞᱮ ᱠᱩᱨᱩᱢᱩᱴᱩ ᱟᱠᱟᱫᱟ ᱡᱮ ᱟᱵᱚ ᱩᱱ ᱢᱟᱨᱟᱝ ᱱᱚᱜᱚᱨ ᱨᱮ ᱛᱟᱦᱮᱸ ᱠᱟᱛᱮᱫ, ᱯᱨᱚᱯᱷᱮᱥᱚᱱᱟᱞ ᱥᱤᱴᱤ ᱨᱮ, ᱛᱟᱦᱚᱞᱮ ᱠᱷᱟᱱ ᱟᱵᱚᱨᱮᱱ ᱜᱤᱫᱽᱨᱟᱹ ᱠᱚ ᱪᱮᱫᱟᱜ ᱦᱟᱱᱛᱮ ᱱᱟᱛᱮ ᱫᱤᱠᱩ ᱥᱚᱢᱟᱡᱽ ᱨᱮ ᱛᱟᱦᱮᱸ ᱠᱟᱛᱮ ᱦᱚᱸ ᱦᱟᱱᱛᱮ ᱱᱟᱛᱮ ᱟᱠᱚ ᱪᱮᱫᱟᱜ? ᱟᱵᱚᱣᱟᱜ ᱡᱩᱫᱤ ᱟᱹᱨᱤᱪᱟᱹᱞᱤ ᱵᱚᱱ ᱫᱚᱦᱚ ᱟᱹᱜᱩᱭᱟ, ᱛᱟᱦᱚᱞᱮ ᱠᱷᱟᱱ ᱫᱚ ᱵᱟᱧᱪᱟᱣ ᱛᱟᱦᱮᱱᱟ, ᱯᱤᱲᱦᱤ ᱩᱯᱚᱨ ᱯᱤᱲᱦᱤ ᱵᱟᱧᱪᱟᱣ ᱛᱟᱦᱮᱱ ᱛᱟᱵᱚᱱᱟ᱾ ᱚᱱᱟ ᱦᱚᱛᱮᱡ ᱛᱮ ᱯᱷᱮᱰᱟᱛ ᱨᱮ ᱪᱮᱫ ᱞᱤᱧ ᱩᱭᱦᱟᱹᱨ ᱵᱷᱟᱵᱽᱱᱟ ᱟᱠᱟᱫᱟ, ᱡᱮ ᱢᱮᱱᱫᱟᱞᱤᱧ ᱛᱩᱢᱫᱟᱜ ᱴᱟᱢᱟᱠ ᱟᱵᱚᱣᱟᱜ ᱨᱟᱹᱥᱠᱟᱹ ᱨᱚᱢᱚᱡᱽ ᱞᱟᱹᱜᱤᱫ ᱢᱟᱲᱟᱝ ᱛᱮ ᱫᱚᱨᱠᱟᱨᱚᱜ ᱠᱟᱱᱟ᱾ ᱛᱩᱢᱫᱟᱜ ᱴᱟᱢᱟᱠ ᱫᱚᱨᱠᱟᱨ ᱞᱮᱱᱠᱷᱟᱱ ᱚᱸᱰᱮ ᱱᱟᱜ ᱠᱷᱟᱱ ᱡᱚᱛᱚ ᱠᱚ ᱦᱤᱡᱩᱜ ᱛᱟᱵᱚᱱᱟ᱾ ᱦᱮᱸ, ᱟᱭᱳ ᱦᱚᱲ ᱛᱟᱠᱚ, ᱵᱟᱵᱟ ᱦᱚᱲ ᱛᱟᱠᱚ, ᱜᱤᱫᱽᱨᱟᱹ ᱠᱚ ᱦᱚᱸ, ᱩᱱᱠᱩ ᱦᱚᱸᱠᱚ ᱧᱮᱞ ᱵᱚᱱᱟ ᱡᱮ ᱚᱠᱟ ᱞᱮᱠᱟ ᱟᱵᱚᱣᱟᱜ ᱛᱩᱢᱫᱟᱜ ᱴᱟᱢᱟᱠ, ᱚᱠᱟ ᱞᱮᱠᱟ ᱮᱱᱮᱡ ᱥᱮᱨᱮᱧ, ᱟᱨᱦᱚᱸ ᱟᱵᱚᱣᱟᱜ ᱥᱚᱢᱟᱡᱽ ᱨᱮᱭᱟᱜ ᱡᱟᱜᱮ ᱢᱮᱱᱟᱜ ᱟᱠᱟᱫ ᱛᱟᱵᱚᱱᱟ, ᱡᱮᱢᱚᱱ ᱜᱤᱫᱽᱨᱟᱹ ᱠᱚ ᱡᱟᱱᱟᱢᱚᱜ ᱨᱮᱦᱚᱸ ᱩᱱᱠᱩ ᱱᱤᱢ ᱫᱟᱜ ᱢᱟᱹᱰᱤ ᱛᱮ ᱩᱱᱠᱩ 5 ᱢᱟᱦᱟ ᱠᱚ ᱦᱩᱭᱩᱜᱼᱟ, ᱪᱷᱟᱹᱴᱭᱟᱹᱨ ᱠᱚ ᱦᱩᱭᱩᱜᱼᱟ᱾ ᱟᱨ ᱠᱚ ᱜᱩᱡᱩᱜ ᱨᱮᱦᱚᱸ ᱜᱚᱡ ᱜᱩᱨ ᱦᱚᱸ ᱢᱮᱱᱟᱜ ᱟᱠᱟᱫ ᱛᱟᱵᱚᱱᱟ᱾ ᱩᱱᱠᱩ ᱦᱚᱸ ᱟᱵᱚᱣᱟᱜ ᱡᱮᱞᱮᱧ ᱰᱟᱦᱟᱨ ᱥᱮ ᱵᱷᱟᱸᱰᱟᱱ, ᱚᱱᱟ ᱠᱚᱦᱚᱸ ᱢᱮᱱᱟᱜ ᱟᱠᱟᱫ ᱛᱟᱵᱚᱱᱟ, ᱚᱱᱟ ᱠᱚᱦᱚᱸ ᱵᱚᱱ ᱠᱟᱹᱢᱤᱭᱟ᱾ ᱟᱫᱚ ᱟᱞᱮ ᱫᱚ ᱢᱤᱫ ᱨᱚᱠᱚᱢ ᱱᱟᱜ ᱠᱷᱟᱱ ᱫᱤᱞᱞᱤ ᱨᱮ ᱟᱹᱞᱤᱧ ᱫᱚᱞᱤᱧ ᱥᱮᱴᱮᱞ ᱟᱠᱟᱱ ᱞᱮᱠᱟ᱾ ᱚᱱᱟ ᱦᱚᱛᱮᱡ ᱛᱮ ᱟᱹᱞᱤᱧ ᱫᱚ ᱱᱚᱜᱼᱚᱭ ᱥᱟᱱᱛᱟᱲ ᱡᱟᱹᱛᱤ ᱵᱟᱥᱟ ᱰᱮᱨᱟ ᱫᱤᱞᱞᱤ ᱫᱤᱥᱚᱢ, ᱫᱤᱞᱞᱤ ᱨᱮᱭᱟᱜ ᱪᱤᱱᱦᱟᱹ ᱫᱚ ᱱᱚᱜᱼᱚ ᱱᱚᱣᱟ ᱦᱩᱭᱩᱜ ᱠᱟᱱᱟ, ᱠᱩᱛᱩᱵ ᱢᱤᱱᱟᱨ ᱠᱚ ᱢᱮᱛᱟᱜ ᱠᱟᱱᱟ᱾ ᱱᱚᱜᱼᱚᱭ ᱡᱮ ᱢᱤᱫᱴᱟᱝ ᱨᱚᱝᱜᱚ ᱪᱚᱲᱚᱝ ᱞᱮᱠᱟ ᱧᱮᱞᱚᱜ ᱠᱟᱱᱟ᱾ ᱚᱱᱟ ᱯᱚᱨᱮ ᱱᱚᱜᱼᱚᱭ ᱱᱚᱣᱟᱴᱟᱜ ᱫᱚ ᱵᱟᱥᱟ ᱰᱮᱨᱟ ᱠᱟᱱᱟ, ᱱᱚᱣᱟ ᱫᱚ ᱵᱟᱥᱟ ᱰᱮᱨᱟ ᱚᱲᱟᱜ ᱠᱚ, ᱱᱚᱜᱼᱚᱭ ᱵᱟᱥᱟ ᱰᱮᱨᱟ ᱢᱮᱱᱟᱜ ᱠᱟᱱᱟ᱾ ᱱᱚᱣᱟ ᱫᱚ ᱟᱵᱚᱣᱟᱜ ᱱᱚᱜᱼᱚ ᱱᱚᱣᱟᱴᱟᱜ ᱡᱟᱦᱟᱸ ᱯᱤᱠᱪᱟᱨ ᱯᱷᱳᱴᱳ ᱠᱟᱱᱟ, ᱱᱚᱣᱟ ᱫᱚ ᱟᱵᱚᱣᱟᱜ ᱢᱟᱱᱮ ᱢᱟᱰᱣᱟ, ᱢᱟᱛᱠᱚᱢ ᱵᱩᱴᱟᱹ ᱨᱮ ᱢᱟᱰᱣᱟ ᱵᱚᱱ, ᱵᱟᱹᱨᱭᱟᱹᱛ ᱠᱚᱠᱚ ᱦᱮᱡ ᱞᱮᱱᱠᱷᱟᱱ ᱢᱟᱛᱠᱚᱢ ᱵᱩᱴᱟᱹ ᱨᱮᱵᱚᱱ ᱫᱚᱦᱚ ᱠᱚᱣᱟ, ᱚᱱᱟ ᱢᱟᱰᱣᱟ ᱠᱟᱱᱟ᱾ ᱱᱚᱣᱟ ᱫᱚ ᱵᱟᱹᱭᱦᱟᱹᱲ ᱫᱷᱟᱨᱮ ᱨᱮ, ᱱᱚᱣᱟ ᱫᱚ ᱛᱟᱞᱮ ᱫᱟᱨᱮ ᱠᱟᱱ ᱛᱟᱵᱚᱱᱟ᱾ ᱛᱟᱞᱮ ᱫᱟᱨᱮ ᱨᱮ ᱦᱤᱸᱥᱤ ᱪᱮᱬᱮ ᱛᱩᱠᱟᱹ, ᱛᱟᱦᱚᱞᱮ ᱠᱷᱟᱱ ᱫᱚ ᱟᱞᱮ ᱫᱚ ᱫᱤᱞᱞᱤ ᱥᱚᱦᱚᱨ ᱨᱮ ᱦᱤᱸᱥᱤ ᱪᱮᱬᱮ ᱛᱩᱠᱟᱹ ᱟᱠᱟᱫ ᱞᱮᱠᱟ, ᱢᱟᱱᱮ 14 ᱛᱚᱞᱟ, 15 ᱛᱚᱞᱟ, 20 ᱛᱚᱞᱟ, 30 ᱛᱚᱞᱟ ᱨᱮ ᱚᱱᱠᱟ ᱦᱚᱸ ᱢᱮᱱᱟᱜ ᱟᱠᱟᱫ ᱠᱚᱣᱟ ᱟᱵᱚ ᱥᱟᱱᱛᱟᱲ ᱡᱟᱹᱛᱤ ᱢᱮᱥᱟ᱾ ᱛᱚ ᱚᱱᱟ ᱦᱚᱛᱮᱡ ᱛᱮ ᱱᱚᱣᱟ ᱧᱩᱛᱩᱢ ᱦᱩᱭ ᱠᱟᱱᱟ ᱥᱟᱱᱛᱟᱲ ᱡᱟᱹᱛᱤ ᱵᱟᱥᱟ ᱰᱮᱨᱟ ᱫᱤᱞᱞᱤ ᱫᱤᱥᱚᱢ᱾ ᱟᱹᱞᱤᱧ ᱫᱚ 20 ᱞᱟᱦᱟᱨᱮ ᱟᱹᱞᱤᱧ ᱯᱨᱚᱵᱤᱱ ᱵᱟᱹᱵᱩ ᱟᱨ ᱯᱨᱚᱵᱤᱱ ᱵᱟᱹᱵᱩ ᱥᱟᱞᱟᱜ ᱜᱟᱯᱟᱞ ᱢᱟᱨᱟᱣ ᱠᱟᱛᱮᱫ, ᱟᱫᱚ ᱯᱨᱚᱵᱤᱱ ᱵᱟᱹᱵᱩ ᱞᱤᱧ ᱢᱮᱛᱟ ᱫᱮᱭᱟ ᱛᱟᱦᱮᱸ ᱠᱟᱱ, ᱛᱟᱦᱚᱞᱮ ᱠᱷᱟᱱ ᱫᱚ ᱟᱹᱞᱤᱧ ᱫᱤᱥᱚᱢ ᱥᱮᱫ ᱞᱤᱧ ᱦᱤᱡᱩᱜ ᱠᱟᱱᱟ᱾ ᱟᱨ ᱟᱹᱞᱤᱧ ᱨᱮᱱ ᱡᱚᱜᱽ ᱢᱟᱹᱡᱷᱤ ᱡᱟᱦᱟᱸ ᱠᱟᱱᱟᱭ, ᱱᱚᱣᱟ ᱥᱟᱱᱛᱟᱲ ᱡᱟᱹᱛᱤ ᱵᱟᱥᱟ ᱰᱮᱨᱟ ᱨᱮᱱ ᱡᱚᱜᱽ ᱢᱟᱹᱡᱷᱤ ᱛᱟᱵᱚᱱ ᱥᱚᱝᱠᱚᱨ ᱢᱟᱱᱰᱤ, ᱩᱱᱤ ᱱᱟᱜ ᱠᱷᱟᱱ ᱱᱩᱠᱤᱱ ᱯᱨᱚᱵᱤᱱ ᱵᱟᱹᱵᱩ ᱛᱟᱹᱠᱤᱱᱮ ᱠᱚᱱᱴᱟᱠᱴ ᱠᱮᱫ ᱠᱤᱱᱟ, ᱢᱮᱱᱫᱟ, "ᱯᱟᱴᱟᱵᱤᱸᱫᱟᱹ ᱠᱷᱚᱱ ᱪᱮᱫ ᱯᱮ ᱤᱫᱤᱭᱟ ᱛᱩᱢᱫᱟᱜ ᱴᱟᱢᱟᱠ?" ᱛᱟᱦᱚᱞᱮ ᱟᱞᱮ ᱯᱨᱚᱵᱤᱱ ᱵᱟᱹᱵᱩᱭ ᱢᱮᱱ ᱠᱮᱫᱟ, "ᱤᱧ ᱱᱚᱛᱮ ᱠᱷᱚᱱᱟᱜ ᱢᱩᱪᱤ ᱚᱲᱟᱜ ᱠᱷᱚᱱ ᱵᱮᱱᱟᱣ ᱠᱟᱛᱮᱫ ᱛᱩᱢᱫᱟᱜ ᱴᱟᱢᱟᱠ ᱤᱧ ᱠᱳᱞ ᱟᱯᱮᱭᱟ᱾" ᱟᱫᱚ ᱥᱚᱝᱠᱚᱨ ᱢᱟᱱᱰᱤ ᱟᱨ ᱯᱨᱚᱵᱤᱱ ᱵᱟᱹᱵᱩ ᱛᱟᱹᱠᱤᱱᱟᱜ, ᱩᱱᱠᱤᱱᱟᱜ ᱫᱩᱞᱟᱹᱲ, ᱦᱮᱸ, ᱟᱨ ᱩᱱᱠᱤᱱ ᱜᱮ ᱱᱟᱜ ᱠᱷᱟᱱ ᱢᱩᱪᱤ ᱚᱲᱟᱜ ᱨᱮ ᱜᱟᱞᱢᱟᱨᱟᱣ ᱠᱟᱛᱮᱫ ᱱᱚᱣᱟ ᱛᱩᱢᱫᱟᱜ ᱴᱟᱢᱟᱠ ᱠᱚᱫᱚ ᱱᱟᱜ ᱠᱷᱟᱱ ᱠᱤᱱ ᱟᱹᱜᱩ ᱟᱠᱟᱫᱟ᱾ ᱟᱫᱚ ᱟᱹᱞᱤᱧ ᱯᱟᱦᱴᱟ ᱠᱷᱚᱱᱟᱜ ᱦᱚᱸ ᱟᱹᱰᱤ ᱟᱹᱰᱤ ᱥᱟᱨᱦᱟᱣ᱾ ᱟᱨ ᱟᱹᱞᱤᱧ ᱛᱩᱢᱫᱟᱜ ᱴᱟᱢᱟᱠ ᱱᱚᱰᱮ ᱠᱷᱚᱱ ᱤᱫᱤ ᱞᱟᱜᱟᱫ ᱟᱹᱞᱤᱧ ᱫᱚ ᱤᱝᱨᱮᱡᱤ 7 ᱛᱟᱹᱨᱤᱠᱷ ᱞᱤᱧ ᱩᱰᱩᱠ ᱠᱟᱱᱟ ᱵᱟᱭ ᱨᱳᱰ, ᱢᱟᱱᱮ ᱜᱟᱹᱰᱤ ᱛᱮᱞᱤᱧ ᱦᱮᱡ ᱟᱠᱟᱱᱟ ᱵᱟᱭ ᱨᱳᱰ, ᱥᱚᱲᱚᱠ ᱛᱮ, ᱰᱟᱦᱟᱨ ᱛᱮ᱾ ᱟᱹᱞᱤᱧ ᱫᱚ ᱫᱤᱞᱞᱤ ᱠᱷᱚᱱᱟᱜ 7 ᱛᱟᱹᱨᱤᱠᱷ ᱨᱮ ᱥᱮᱛᱟᱜ 5ᱴᱟ ᱞᱤᱧ ᱩᱰᱩᱠ ᱠᱟᱱᱟ᱾ ᱟᱨ ᱟᱞᱮ ᱯᱮ ᱦᱚᱲ ᱜᱮᱞᱮ ᱦᱮᱡ ᱟᱠᱟᱱᱟ᱾ ᱩᱱᱤ ᱫᱚ ᱢᱟᱹᱡᱷᱤ ᱮᱨᱟ, ᱟᱹᱞᱤᱧ ᱨᱮᱱ ᱡᱩᱨᱤ, ᱟᱨ ᱵᱟᱹᱵᱩ ᱦᱮᱡ ᱟᱠᱟᱱ ᱛᱟᱹᱞᱤᱧᱟ᱾ ᱱᱚᱜᱼᱚᱭ ᱩᱱᱤ ᱵᱟᱹᱵᱩ ᱦᱩᱭᱩᱜ ᱠᱟᱱᱟ ᱚᱢᱚᱱ ᱦᱮᱢᱵᱨᱚᱢ᱾ ᱦᱮᱸ, ᱟᱫᱚ ᱚᱢᱚᱱ ᱦᱮᱢᱵᱨᱚᱢ, ᱟᱞᱮ ᱜᱮ, ᱢᱟᱱᱮ ᱟᱹᱞᱤᱧ ᱡᱩᱨᱤᱯᱟᱹᱨᱤ ᱟᱨ ᱵᱟᱹᱵᱩ, ᱟᱞᱮ ᱯᱮ ᱦᱚᱲ ᱜᱮ ᱱᱟᱜ ᱠᱷᱟᱱ ᱚᱱᱟ ᱜᱟᱹᱰᱤ ᱛᱮᱞᱮ ᱦᱮᱡ ᱟᱠᱟᱱᱟ᱾ ᱦᱮᱡ ᱠᱟᱛᱮ ᱫᱤᱞᱞᱤ ᱨᱮ 5ᱴᱟ, ᱥᱮᱛᱟᱜ ᱵᱷᱳᱨ 5ᱴᱟ ᱞᱮ ᱩᱰᱩᱠ ᱠᱟᱱᱟ᱾ ᱵᱟᱱᱟᱨᱚᱥ ᱞᱮ ᱥᱮᱴᱮᱨ ᱠᱟᱫᱟ 7 ᱛᱟᱹᱨᱤᱠᱷ ᱦᱤᱞᱳᱜ ᱧᱤᱫᱟᱹ 8ᱴᱟ ᱥᱮᱫ ᱛᱮ᱾ 8ᱴᱟ ᱥᱮᱫ ᱛᱮ ᱥᱮᱴᱮᱨ ᱠᱟᱛᱮ ᱛᱟᱨᱯᱚᱨᱮᱨ ᱫᱤᱱ ᱦᱤᱞᱳᱜ 8 ᱛᱟᱹᱨᱤᱠᱷ ᱦᱤᱞᱳᱜ ᱚᱸᱰᱮ ᱠᱷᱚᱱᱟᱜ 5ᱴᱟ ᱨᱮ ᱩᱰᱩᱠ ᱠᱟᱛᱮ ᱫᱩᱨᱜᱟᱹᱯᱩᱨ ᱞᱮ ᱥᱮᱴᱮᱨ ᱮᱱᱟ ᱱᱚᱰᱮ ᱦᱚᱸ 8ᱴᱟ ᱛᱮ᱾ 8ᱴᱟ ᱛᱮ ᱥᱮᱴᱮᱨ ᱠᱟᱛᱮ ᱫᱩᱨᱜᱟᱹᱯᱩᱨ ᱨᱮ ᱚᱸᱰᱮ ᱦᱚᱸᱠᱚ ᱫᱟᱨᱟᱢ ᱠᱮᱫ ᱞᱮᱭᱟ᱾ ᱚᱸᱰᱮ ᱦᱚᱸ ᱟᱵᱚᱨᱮᱱ ᱚᱞ ᱤᱱᱰᱤᱭᱟ ᱨᱟᱭᱴᱟᱨᱥ ᱠᱚ ᱠᱚ ᱛᱟᱦᱮᱸ ᱠᱟᱱᱟ᱾ ᱩᱱᱤᱭᱟᱜ ᱧᱩᱛᱩᱢ ᱦᱩᱭᱩᱜ ᱠᱟᱱᱟ, ᱢᱤᱫᱴᱟᱝ ᱜᱚᱢᱠᱮᱭᱟᱜ, ᱢᱟᱹᱡᱷᱤ ᱜᱚᱢᱠᱮᱭᱟᱜ ᱧᱩᱛᱩᱢ ᱦᱩᱭᱩᱜ ᱠᱟᱱ ᱛᱟᱭᱟ ᱪᱚᱱᱰᱤᱪᱚᱨᱚᱱ ᱢᱟᱹᱡᱷᱤ, ᱪᱚᱱᱰᱤᱪᱚᱨᱚᱱ ᱠᱤᱥᱠᱩ᱾ ᱩᱱᱤ ᱢᱤᱛᱟᱹᱧ ᱠᱟᱱᱟ, "ᱜᱚᱢᱠᱮ, ᱫᱤᱞᱞᱤ ᱠᱷᱚᱱᱟᱜ ᱮᱢ ᱦᱮᱡ ᱟᱠᱟᱱ ᱛᱟᱵᱚᱱᱟ, ᱫᱤᱞᱞᱤ ᱨᱮᱱ ᱢᱟᱹᱡᱷᱤ ᱵᱟᱵᱟ ᱦᱤᱥᱟᱹᱵ ᱛᱮ, ᱛᱟᱦᱚᱞᱮ ᱠᱷᱟᱱ ᱫᱚ ᱛᱮᱦᱮᱧ ᱫᱚ ᱩᱱ ᱦᱤᱞᱳᱜ ᱫᱚ ᱦᱩᱭᱩᱜ ᱠᱟᱱᱟ ᱟᱵᱚᱣᱟᱜ ᱯᱳᱭᱞᱳ ᱯᱩᱡᱟᱹ, ᱛᱟᱦᱚᱞᱮ ᱩᱱ ᱦᱤᱞᱳᱜ ᱠᱷᱚᱱ ᱜᱮ ᱫᱟᱸᱥᱟᱭ ᱠᱚ ᱮᱱᱮᱡ ᱛᱟᱵᱚᱱᱟ᱾ ᱟᱫᱚ ᱢᱮᱱᱫᱟ, ᱫᱟᱸᱥᱟᱭ ᱮᱱᱮᱡ ᱛᱟᱦᱚᱞᱮ ᱠᱷᱟᱱ ᱫᱚ ᱟᱞᱮ ᱞᱮ ᱩᱰᱩᱠᱚᱜ ᱠᱟᱱᱟ, ᱛᱟᱦᱚᱞᱮ ᱟᱞᱮ ᱥᱟᱞᱟᱜ ᱛᱚ ᱟᱢ ᱦᱚᱸ ᱠᱤᱪᱷᱩ ᱫᱟᱸᱥᱟᱭ ᱮᱱᱮᱡ ᱞᱟᱜᱟᱣ ᱟᱢᱟ᱾ ᱟᱫᱚᱧ ᱢᱮᱱᱫᱟ, ᱴᱷᱤᱠ ᱟᱪᱷᱮ, ᱦᱮᱡ ᱟᱠᱟᱱ ᱠᱷᱟᱱᱤᱧ ᱮᱱᱮᱡᱟ, ᱦᱮᱸ, ᱜᱩᱨᱩ ᱵᱚᱱ ᱩᱰᱩᱠᱮᱭᱟ ᱢᱟ ᱛᱟᱦᱚᱞᱮ, ᱟᱨ ᱫᱤᱥᱚᱢ ᱫᱤᱥᱚᱢ ᱵᱚᱱ ᱥᱟᱸᱜᱷᱟᱨᱟ᱾ ᱚᱸᱰᱮ ᱮᱱ ᱦᱤᱞᱳᱜ ᱠᱚ ᱫᱟᱸᱥᱟᱭᱤᱧ ᱮᱱᱮᱡ ᱠᱮᱫᱟ ᱩᱱᱠᱩ ᱥᱟᱞᱟᱜ᱾ ᱤᱧ ᱨᱮᱱ ᱵᱟᱹᱵᱩ ᱦᱚᱸ, ᱤᱧ ᱦᱚᱸ, ᱟᱨᱦᱚᱸ ᱠᱚ ᱛᱟᱦᱮᱸ ᱠᱟᱱᱟ᱾ ᱮᱱ ᱦᱤᱞᱳᱜ ᱫᱟᱸᱥᱟᱭ ᱮᱱᱮᱡ ᱠᱟᱛᱮ ᱩᱱᱠᱩ ᱟᱹᱰᱤ ᱡᱳᱨ ᱠᱚ ᱨᱟᱹᱥᱠᱟᱹᱭᱮᱱᱟ ᱡᱮ ᱵᱟᱝᱢᱟ ᱥᱟᱶᱯᱚᱫᱚ ᱦᱮᱢᱵᱨᱚᱢ ᱟᱵᱚᱣᱟᱜ ᱠᱟᱞᱪᱟᱨ ᱵᱟᱭ ᱦᱤᱲᱤᱧ ᱟᱠᱟᱫᱟ, ᱦᱮᱸ, ᱟᱨ ᱱᱚᱝᱠᱟ ᱩᱭᱦᱟᱹᱨ ᱵᱷᱟᱵᱽᱱᱟ ᱢᱮᱱᱟᱜ ᱜᱮᱛᱟᱭᱟ᱾ ᱟᱫᱚ ᱠᱚ ᱢᱤᱛᱟᱹᱧ ᱠᱟᱱᱟ, ᱛᱟᱦᱚᱞᱮ ᱠᱷᱟᱱ ᱫᱚ ᱵᱟᱨᱭᱟ ᱥᱮᱨᱮᱧ ᱢᱮ, ᱜᱩᱨᱩ ᱚᱠᱟ ᱞᱮᱠᱟ ᱩᱰᱩᱠ ᱞᱮᱱᱟ ᱟᱨ ᱚᱠᱟ ᱞᱮᱠᱟ ᱠᱟᱛᱮ ᱜᱩᱨᱩᱭ ᱥᱮᱴᱮᱨ ᱞᱮᱱᱟ, ᱚᱱᱟ ᱵᱟᱨᱭᱟᱧ ᱥᱮᱨᱮᱧ ᱞᱮᱫᱟ᱾ ᱚᱸᱰᱮ ᱦᱚᱸ ᱟᱹᱰᱤ ᱡᱳᱨ ᱠᱚ ᱥᱟᱨᱦᱟᱣ ᱠᱤᱫᱤᱧᱟ᱾ ᱚᱸᱰᱮ ᱠᱷᱚᱱᱟᱜ ᱟᱨ ᱢᱤᱫᱴᱟᱝ ᱜᱚᱢᱠᱮ ᱯᱷᱳᱱ ᱟᱹᱫᱤᱧᱟᱹ, ᱟᱵᱚ ᱱᱚᱰᱮ ᱠᱷᱚᱱᱟᱜ ᱵᱳᱞᱯᱩᱨ ᱥᱟᱱᱛᱤᱱᱤᱠᱮᱛᱚᱱ ᱤᱭᱩᱱᱤᱵᱷᱟᱨᱥᱤᱴᱤ ᱨᱮᱱ, ᱵᱤᱥᱥᱚᱵᱤᱫᱽᱫᱟᱞᱚᱭ ᱨᱮᱱ ᱦᱩᱭᱩᱜ ᱠᱟᱱᱟᱭ ᱵᱤᱱᱚᱭ ᱥᱚᱨᱮᱱ, ᱱᱤᱛᱚᱜ ᱵᱮᱱᱟᱣ ᱟᱠᱟᱱ ᱛᱟᱵᱚᱱᱟ VC᱾ ᱩᱱᱤ ᱤᱧ ᱨᱮᱱ ᱜᱮ ᱜᱟᱛᱮ ᱠᱚᱲᱟ, ᱩᱱᱤ ᱟᱹᱰᱤ ᱢᱟᱨᱮ ᱜᱟᱛᱮ ᱠᱟᱱᱟᱭ, ᱫᱤᱞᱞᱤ ᱪᱟᱞᱟᱣ ᱵᱟᱲᱟᱜᱼᱟ, ᱚᱸᱰᱮᱧ ᱫᱟᱨᱟᱢ ᱵᱟᱲᱟᱭ ᱜᱮᱭᱟ᱾ ᱛᱚ ᱩᱱᱤ ᱟᱨᱚ ᱢᱤᱛᱟᱹᱧ ᱠᱟᱱᱟ, ᱵᱟᱝᱢᱟ ᱤᱧ ᱴᱷᱮᱱ ᱦᱤᱡᱩᱜ ᱢᱮ᱾ ᱵᱳᱞᱯᱩᱨᱤᱧ ᱪᱟᱞᱟᱣ ᱮᱱᱟ᱾ ᱵᱳᱞᱯᱩᱨ ᱨᱮ ᱪᱟᱞᱟᱣ ᱠᱟᱛᱮ ᱩᱱᱤ ᱜᱚᱢᱠᱮ ᱦᱚᱸ ᱛᱩᱢᱫᱟᱜ ᱴᱟᱢᱟᱠ ᱮ ᱫᱚᱦᱚ ᱟᱠᱟᱫᱟ᱾ ᱩᱱ ᱢᱟᱨᱟᱝ ᱚᱯᱷᱤᱥᱟᱨ ᱦᱩᱭ ᱠᱟᱛᱮ, ᱚᱱᱟ VC ᱫᱚ ᱟᱹᱰᱤ ᱢᱟᱨᱟᱝ ᱯᱳᱥᱴ ᱠᱟᱱᱟ, ᱢᱤᱫᱴᱟᱝ ᱤᱭᱩᱱᱤᱵᱷᱟᱨᱥᱤᱴᱤ ᱨᱮᱱ, ᱦᱮᱸ, ᱢᱩᱠᱷᱤᱭᱟᱹ, ᱦᱮᱸ, ᱵᱷᱟᱭᱤᱥ ᱪᱟᱱᱥᱮᱞᱚᱨ᱾ ᱩᱱᱤ ᱛᱟᱹᱞᱤᱧ ᱦᱚᱸ ᱩᱱ ᱦᱤᱞᱳᱜ ᱛᱩᱢᱫᱟᱜ ᱴᱟᱢᱟᱠ ᱞᱤᱧ ᱨᱩ ᱠᱮᱫᱟ, ᱢᱟᱱᱮ ᱪᱮᱛᱟᱱ ᱛᱟᱞᱟᱨᱮ, ᱟᱹᱰᱤ ᱡᱳᱨᱮ ᱨᱟᱹᱥᱠᱟᱹᱭᱮᱱᱟ ᱩᱱᱤ ᱦᱚᱸ᱾ ᱚᱱᱟ ᱯᱚᱨᱮ ᱟᱞᱮ 11 ᱛᱟᱹᱨᱤᱠᱷ ᱦᱤᱞᱳᱜ ᱞᱮ ᱪᱟᱞᱟᱣᱱᱟ, ᱦᱮᱡ ᱮᱱᱟ ᱟᱨ ᱵᱟᱸᱠᱩᱲᱟ ᱨᱮᱠᱚ ᱱᱤᱢᱚᱱᱛᱨᱚᱱ ᱠᱤᱫᱤᱧᱟ᱾ ᱵᱟᱸᱠᱩᱲᱟ ᱨᱮ ᱢᱤᱫᱴᱟᱝ ᱯᱤᱞᱪᱩ ᱰᱟᱹᱦᱤ ᱢᱤᱫᱴᱟᱝ ᱟᱛᱳ ᱠᱚ ᱵᱮᱱᱟᱣ ᱟᱠᱟᱫᱟ ᱨᱟᱡᱚᱜᱨᱟᱢ ᱯᱟᱥ ᱨᱮ᱾ ᱚᱸᱰᱮ ᱢᱤᱫᱴᱟᱝ ᱢᱟᱹᱡᱷᱤ ᱧᱩᱛᱩᱢ ᱦᱩᱭᱩᱜ ᱠᱟᱱ ᱛᱟᱭᱟ ᱜᱩᱨᱩᱯᱚᱫᱚ ᱦᱟᱸᱥᱫᱟ᱾ ᱩᱱᱤ ᱢᱤᱛᱟᱹᱧ ᱠᱟᱱᱟ, ᱜᱚᱢᱠᱮ ᱦᱮᱡ ᱟᱠᱟᱱᱟᱢ, ᱛᱟᱦᱚᱞᱮ ᱠᱷᱟᱱ ᱫᱚ ᱟᱞᱮ ᱴᱷᱮᱱ ᱦᱚᱸ ᱢᱟᱱᱮ ᱫᱟᱸᱥᱟᱭ ᱠᱟᱹᱴᱤᱡ ᱮᱱᱮᱡ ᱦᱚᱴᱚ ᱠᱟᱜ ᱦᱩᱭᱩᱜᱼᱟ᱾ ᱚᱸᱰᱮ ᱟᱨᱦᱚᱸᱧ ᱪᱟᱞᱟᱣᱱᱟ, ᱚᱸᱰᱮ ᱫᱟᱸᱥᱟᱭ, ᱚᱸᱰᱮ ᱟᱨᱦᱚᱸᱧ ᱵᱟᱸᱠᱩᱲᱟ, ᱦᱮᱸ, ᱟᱨ ᱯᱤᱞᱪᱩ ᱰᱟᱹᱦᱤ ᱨᱮ ᱚᱸᱰᱮ ᱫᱟᱸᱥᱟᱭᱤᱧ ᱮᱱᱮᱡ ᱦᱚᱴᱚ ᱠᱟᱫᱟ᱾ ᱮᱱᱮᱡ ᱠᱟᱛᱮ ᱦᱚᱞᱟ ᱥᱳᱱᱟᱢᱩᱠᱷᱤᱧ ᱦᱮᱡ ᱟᱠᱟᱱᱟ᱾ ᱟᱨ ᱤᱧ ᱫᱚ ᱥᱳᱱᱟᱢᱩᱠᱷᱤ ᱯᱟᱥ ᱨᱮᱜᱮ ᱚᱲᱟᱜ ᱛᱤᱧ ᱫᱚ, ᱢᱟᱱᱮ ᱤᱧᱟᱹᱜ ᱟᱹᱛᱩ ᱧᱩᱛᱩᱢ ᱦᱩᱭᱩᱜ ᱠᱟᱱᱟ ᱵᱚᱦᱲᱟᱥᱩᱞᱤ᱾ ᱟᱨ ᱡᱟᱹᱱᱤᱡ ᱠᱷᱟᱱ ᱯᱮ ᱵᱟᱲᱟᱭᱟ, ᱟᱞᱮ ᱫᱚ ᱞᱚ ᱵᱤᱨ ᱢᱮᱱᱛᱮ ᱞᱮ ᱪᱷᱟᱹᱴᱭᱟᱹᱨ ᱠᱟᱱᱟ᱾ ᱞᱚ ᱵᱤᱨ ᱫᱚ ᱤᱧᱟᱹᱜ ᱵᱤᱨ ᱜᱮ ᱥᱮᱸᱫᱽᱨᱟ ᱦᱩᱭᱩᱜ ᱛᱟᱵᱚᱱᱟ᱾ ᱞᱚ ᱵᱤᱨ ᱢᱟᱱᱮ ᱞᱚ ᱫᱤᱱ ᱨᱮ, ᱵᱟᱹᱭᱥᱟᱹᱠᱷ ᱨᱮᱭᱟᱜ ᱞᱚ ᱫᱤᱱ ᱨᱮᱠᱚ ᱥᱮᱸᱫᱽᱨᱟᱭᱟ᱾ ᱟᱸᱡᱚᱢ ᱠᱟᱫ ᱜᱮᱭᱟ ᱯᱮ ᱡᱟᱹᱱᱤᱡ ᱠᱷᱟᱱ᱾ ᱛᱟᱨᱯᱚᱨᱮ ᱢᱤᱫᱴᱟᱝ ᱜᱷᱚᱭᱴᱟ ᱵᱤᱨ ᱢᱮᱱᱟᱜᱼᱟ᱾ ᱟᱫᱚ ᱡᱟᱭᱦᱳᱠ, ᱫᱟᱬᱟ ᱫᱟᱬᱟ ᱛᱮ ᱜᱚᱴᱟ ᱯᱮᱲᱟ ᱠᱚᱧ ᱦᱤᱨᱤ ᱠᱮᱫ ᱠᱚᱣᱟ᱾ ᱟᱨ ᱱᱚᱰᱮ ᱟᱯᱮ ᱠᱚᱦᱚᱸ ᱱᱚᱛᱮ ᱵᱟᱹᱧ ᱦᱮᱡ ᱵᱟᱲᱟ ᱟᱠᱟᱱᱟ, ᱟᱯᱮ ᱠᱚᱦᱚᱸᱧ ᱦᱤᱨᱤ ᱠᱮᱫ ᱯᱮᱭᱟ, ᱱᱚᱰᱮ ᱠᱷᱚᱱᱟᱜ ᱛᱩᱢᱫᱟᱜ ᱴᱟᱢᱟᱠ ᱠᱚᱞᱮ ᱤᱫᱤᱭᱮᱫᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱟᱯᱮ ᱠᱚᱦᱚᱸ ᱟᱹᱰᱤ ᱟᱹᱰᱤᱧ ᱥᱟᱨᱦᱟᱣ ᱯᱮᱭᱟ, ᱜᱚᱢᱠᱮ ᱠᱚ, ᱢᱟᱹᱡᱷᱤ ᱠᱚ, ᱡᱚᱜᱽ ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚ, ᱱᱟᱭᱠᱮ ᱠᱚ, ᱟᱨ ᱱᱚᱰᱮ ᱡᱟᱦᱟᱸ ᱛᱤᱱᱟᱹᱜ ᱜᱮ ᱟᱭᱳ ᱠᱚᱦᱚᱸ ᱢᱮᱱᱟᱜ ᱟᱠᱟᱫ ᱯᱮᱭᱟ, ᱤᱧᱟᱹᱜ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱱᱩᱱ ᱢᱟᱨᱟᱝ ᱵᱚᱱ ᱠᱟᱹᱢᱤᱭᱮᱫᱟ ᱟᱵᱚᱣᱟᱜ ᱥᱚᱢᱟᱡᱽ ᱨᱮᱭᱟᱜ ᱟᱹᱨᱤᱪᱟᱹᱞᱤ ᱤᱫᱤ ᱠᱟᱛᱮᱫ ᱜᱮ, ᱵᱟᱠᱷᱟᱱ ᱫᱚ ᱚᱠᱚᱭ ᱪᱟᱹᱠᱨᱤ ᱠᱚ ᱧᱟᱢ ᱠᱮᱫᱟ, ᱟᱨ ᱪᱟᱹᱠᱨᱤ ᱧᱟᱢ ᱠᱟᱛᱮ ᱪᱮᱫ, ᱱᱚᱣᱟ ᱠᱚᱫᱚ ᱟᱨ ᱵᱟᱝ ᱞᱟᱜᱟᱜ ᱠᱟᱱᱟ ᱪᱟᱹᱠᱨᱤ ᱨᱮᱫᱚ᱾ ᱠᱤᱱᱛᱩ ᱟᱵᱚᱣᱟᱜ ᱥᱚᱢᱟᱡᱽ ᱟᱹᱨᱤ ᱵᱟᱧᱪᱟᱣ ᱞᱟᱹᱜᱤᱫ ᱥᱮ ᱟᱵᱚᱨᱮᱱ ᱯᱤᱲᱦᱤ ᱩᱯᱚᱨ ᱯᱤᱲᱦᱤ ᱡᱟᱛᱮ ᱠᱚᱨᱮ ᱠᱚ ᱩᱯᱨᱩᱢ ᱤᱫᱤ ᱫᱟᱲᱮᱭᱟᱜ ᱢᱟ ᱡᱮ ᱟᱞᱮᱭᱟᱜ ᱫᱚ ᱱᱚᱣᱟ ᱫᱚ ᱛᱩᱢᱫᱟᱜ ᱴᱟᱢᱟᱠ ᱠᱟᱱᱟ, ᱱᱚᱝᱠᱟ ᱛᱟᱞᱮ ᱟᱞᱮᱭᱟᱜ ᱨᱤᱛᱤ ᱨᱮᱣᱟᱡᱽ ᱱᱚᱝᱠᱟ ᱠᱟᱱ ᱛᱟᱞᱮᱭᱟ᱾ ᱦᱮᱸ, ᱚᱱᱟ ᱠᱚ ᱩᱭᱦᱟᱹᱨ ᱵᱷᱟᱵᱽᱱᱟ ᱠᱟᱛᱮᱫ ᱯᱨᱚᱵᱤᱱ ᱵᱟᱹᱵᱩ ᱟᱹᱰᱤ ᱡᱳᱨ ᱜᱚᱲᱚ ᱥᱚᱯᱚᱦᱚᱫ, ᱟᱹᱰᱤ ᱟᱹᱰᱤᱧ ᱥᱟᱨᱦᱟᱣᱮᱭᱟ᱾ ᱟᱨ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱨᱮ ᱟᱯᱮ ᱛᱤᱱᱟᱹᱜ ᱥᱮᱞᱮᱫ ᱢᱮᱱᱟᱜ ᱟᱠᱟᱫ ᱯᱮᱭᱟ, ᱟᱯᱮ ᱠᱚᱦᱚᱸ ᱟᱹᱰᱤ ᱟᱹᱰᱤᱧ ᱥᱟᱨᱦᱟᱣ ᱯᱮᱭᱟ᱾ ᱟᱨ ᱟᱹᱞᱤᱧ ᱯᱟᱦᱴᱟ ᱠᱷᱚᱱ ᱫᱤᱞᱞᱤ ᱨᱮ ᱡᱩᱫᱤ ᱯᱮ ᱦᱤᱡᱩᱜᱼᱟ, ᱟᱹᱞᱤᱧ ᱡᱟᱦᱟᱸ ᱞᱮᱠᱟ ᱜᱮ ᱦᱩᱭᱩᱜ, ᱞᱟᱦᱟ ᱛᱮᱯᱮ ᱯᱷᱳᱱ ᱟᱹᱞᱤᱧᱟ, ᱟᱹᱞᱤᱧ ᱪᱟᱦᱮ ᱨᱮᱞ ᱥᱴᱮᱥᱚᱱ ᱠᱷᱚᱱᱟᱜ ᱦᱳᱠ, ᱪᱟᱦᱮ ᱩᱰᱟᱹᱜ ᱜᱟᱹᱰᱤ ᱟᱰᱰᱟ ᱠᱷᱚᱱᱟᱜ ᱦᱳᱠ, ᱟᱹᱞᱤᱧ ᱞᱤᱧ ᱨᱤᱥᱤᱵᱷ ᱤᱫᱤ ᱯᱮᱭᱟ᱾ ᱛᱟᱦᱚᱞᱮ ᱢᱮᱱᱠᱷᱟᱱ ᱢᱟ ᱱᱤᱝᱠᱟᱹ ᱜᱮ ᱟᱹᱞᱤᱧᱟᱜ ᱯᱟᱦᱴᱟ ᱠᱷᱚᱱ ᱫᱚ, ᱦᱮᱸ, ᱥᱟᱱᱛᱟᱲ ᱡᱟᱹᱛᱤ ᱵᱟᱥᱟ ᱰᱮᱨᱟ, ᱦᱮᱸ, ᱡᱚᱭ ᱡᱤᱛᱠᱟᱹᱨ, ᱡᱚᱦᱟᱨ᱾ ᱧᱩᱛᱩᱢ ᱫᱚ? ᱟᱹᱞᱤᱧᱟᱜ ᱧᱩᱛᱩᱢ ᱫᱚ ᱥᱟᱢᱟᱯᱚᱫᱚ ᱦᱮᱢᱵᱨᱚᱢ᱾ ᱟᱪᱪᱷᱟ, ᱚᱲᱟᱜ ᱫᱚ? ᱟᱹᱞᱤᱧᱟᱜ ᱯᱟᱨᱢᱟᱱᱮᱱᱴ ᱮᱰᱨᱮᱥ ᱚᱲᱟᱜ ᱫᱚ ᱦᱩᱭᱩᱜ ᱠᱟᱱᱟ ᱵᱚᱲᱦᱟᱥᱩᱞᱤ ᱟᱹᱛᱩ ᱧᱩᱛᱩᱢ, ᱢᱟᱱᱤᱠ ᱵᱟᱡᱟᱨ ᱯᱳᱥᱴ ᱚᱯᱷᱤᱥ, ᱥᱳᱱᱟᱢᱩᱠᱷᱤ ᱛᱷᱟᱱᱟ, ᱵᱤᱥᱱᱩᱯᱩᱨ ᱥᱟᱵ ᱰᱤᱵᱷᱤᱥᱚᱱᱟᱞ, ᱵᱟᱸᱠᱩᱲᱟ ᱡᱮᱞᱟ, ᱯᱚᱥᱪᱤᱢ ᱵᱟᱝᱜᱟᱞ᱾ ᱟᱨ ᱠᱟᱹᱢᱤ ᱚᱲᱟᱜ ᱫᱚ ᱟᱹᱞᱤᱧ ᱫᱚ ᱱᱤᱭᱩ ᱫᱤᱞᱞᱤ, ᱤᱱᱰᱤᱭᱟᱱ ᱮᱜᱽᱨᱤᱠᱟᱞᱪᱟᱨ ᱨᱤᱥᱟᱨᱪ ᱤᱱᱥᱴᱤᱴᱤᱭᱩᱴ᱾ ᱟᱨ ᱟᱹᱞᱤᱧ ᱡᱟᱦᱟᱸ ᱞᱤᱧ ᱚᱲᱟᱜ ᱫᱩᱣᱟᱹᱨ ᱟᱠᱟᱫᱟ, ᱚᱸᱰᱮᱱᱟᱜ ᱡᱟᱭᱜᱟ ᱨᱮᱭᱟᱜ ᱧᱩᱛᱩᱢ ᱦᱩᱭᱩᱜ ᱠᱟᱱᱟ ᱵᱤᱠᱟᱥ ᱱᱚᱜᱚᱨ ᱠᱚ ᱢᱮᱛᱟᱜ ᱠᱟᱱᱟ, ᱥᱚᱢ ᱵᱟᱡᱟᱨ, ᱟᱨ ᱩᱛᱛᱚᱢ ᱱᱚᱜᱚᱨ ᱯᱳᱥᱴ ᱚᱯᱷᱤᱥ, ᱟᱨ ᱯᱚᱥᱪᱤᱢ ᱫᱤᱞᱞᱤ, ᱟᱨ ᱱᱤᱭᱩ ᱫᱤᱞᱞᱤ᱾ ᱟᱪᱪᱷᱟ, ᱛᱮᱦᱮᱧ ᱢᱟᱱᱮ ᱱᱚᱜᱼᱚᱭ ᱡᱮ ᱫᱤᱞᱞᱤ ᱠᱷᱚᱱᱟᱜ ᱱᱚᱜᱼᱚᱭ ᱡᱷᱟᱲᱜᱨᱟᱢ ᱯᱮ ᱦᱮᱡ ᱮᱱᱟ, ᱪᱮᱫ ᱛᱮᱯᱮ ᱦᱮᱡ ᱟᱠᱟᱱᱟ, ᱛᱤᱱᱟᱹᱜ ᱫᱤᱱ ᱞᱟᱜᱟᱣ ᱮᱱᱟ? ᱦᱮᱸ, ᱟᱞᱮ ᱵᱟᱭ ᱵᱷᱮᱦᱤᱠᱮᱞ ᱥᱮ ᱢᱚᱴᱚᱨ ᱜᱟᱹᱰᱤ ᱛᱮᱞᱮ ᱦᱮᱡ ᱟᱠᱟᱱᱟ ᱫᱤᱞᱞᱤ ᱠᱷᱚᱱᱟᱜ᱾ ᱟᱹᱞᱤᱧᱟᱜ ᱜᱟᱹᱰᱤ ᱫᱚ ᱵᱳᱞᱮᱨᱳ ᱠᱚ ᱢᱮᱛᱟᱜ ᱠᱟᱱᱟ, ᱵᱳᱞᱮᱨᱳ ᱯᱟᱨᱥᱚᱱᱟᱞ ᱜᱟᱹᱰᱤ ᱛᱮᱯᱮ ᱦᱮᱡ ᱟᱠᱟᱱᱟ? ᱦᱮᱸ, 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 ᱦᱮᱸ᱾ ᱢᱟᱱᱮ ᱯᱩᱱ ᱪᱟᱠᱟ ᱜᱟᱹᱰᱤ ᱛᱮ᱾ ᱛᱤᱱᱟᱹᱜ ᱫᱤᱱ ᱞᱟᱜᱟᱣ ᱮᱱᱟ ᱛᱟᱦᱞᱮ ᱦᱮᱡ ᱛᱮ? ᱦᱮᱸ, ᱟᱞᱮ ᱱᱚᱰᱮ ᱫᱤᱞᱞᱤ ᱠᱷᱚᱱᱟᱜ ᱱᱚᱰᱮ ᱦᱤᱡᱩᱜ, ᱟᱵᱚ ᱯᱚᱥᱪᱤᱢ ᱵᱟᱝᱞᱟ ᱦᱤᱡᱩᱜ ᱛᱮ ᱱᱚᱰᱮ 2 ᱫᱤᱱ ᱞᱟᱜᱟᱣ ᱟᱠᱟᱫ ᱞᱮᱭᱟ᱾ ᱟᱪᱪᱷᱟ᱾ ᱦᱮᱸ᱾ ᱛᱚ ᱪᱮᱫ ᱵᱟᱠᱷᱨᱟ ᱯᱮ ᱦᱮᱡ ᱟᱠᱟᱱ ᱛᱟᱵᱚᱱᱟ ᱡᱷᱟᱲᱜᱨᱟᱢ ᱫᱚ? ᱡᱷᱟᱲᱜᱨᱟᱢ ᱫᱚ ᱱᱚᱣᱟ ᱵᱟᱠᱷᱨᱟ ᱜᱮᱞᱮ ᱦᱮᱡ ᱟᱠᱟᱱᱟ, ᱱᱚᱣᱟ ᱛᱩᱢᱫᱟᱜ ᱴᱟᱢᱟᱠ ᱤᱫᱤ ᱵᱟᱠᱷᱨᱟ ᱜᱮ᱾ ᱤᱫᱤ ᱵᱟᱠᱷᱨᱟ ᱜᱮ᱾ ᱦᱮᱸ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱜᱼᱚᱭ ᱡᱮ ᱯᱮ ᱦᱮᱡ ᱮᱱᱟ, ᱛᱩᱢᱫᱟᱜ ᱴᱟᱢᱟᱠ ᱯᱮ ᱤᱫᱤᱭᱮᱜᱼᱟ, ᱪᱮᱫ ᱞᱮᱠᱟ ᱯᱮ ᱵᱩᱡᱷᱟᱹᱣᱮᱜᱼᱟ? ᱟᱹᱰᱤ ᱨᱟᱹᱥᱠᱟᱹ, ᱟᱹᱰᱤ ᱟᱹᱰᱤ ᱨᱟᱹᱥᱠᱟᱹ ᱟᱞᱮ᱾ ᱟᱨ ᱟᱯᱮ ᱠᱚ ᱱᱚᱜᱼᱚᱭ ᱛᱩᱢᱫᱟᱜ ᱴᱟᱢᱟᱠ ᱯᱮ ᱪᱟᱞᱟᱜ ᱞᱮᱭᱟ, ᱟᱹᱰᱤ ᱨᱟᱹᱥᱠᱟᱹ᱾ ᱟᱪᱪᱷᱟ, ᱛᱩᱢᱫᱟᱜ ᱴᱟᱢᱟᱠ ᱡᱮ ᱱᱚᱜᱼᱚᱭ ᱯᱮ ᱤᱫᱤᱭᱮᱜᱼᱟ, ᱮᱱᱠᱷᱟᱱ ᱫᱚ ᱱᱚᱣᱟ ᱨᱮᱭᱟᱜ ᱫᱤᱥᱟᱹ ᱫᱚ ᱪᱮᱫ ᱠᱟᱱᱟ? ᱫᱤᱞᱞᱤ ᱨᱮ ᱟᱵᱚ ᱠᱷᱮᱨᱣᱟᱞ ᱥᱟᱶᱛᱟ ᱨᱮᱭᱟᱜ ᱠᱟᱹᱢᱤ ᱠᱚᱯᱮ ᱞᱟᱦᱟᱭ ᱛᱟᱵᱚᱱᱟ ᱥᱮ ᱚᱠᱟ ᱞᱮᱠᱟ? ᱦᱮᱸ, ᱠᱷᱮᱨᱣᱟᱞ ᱥᱟᱶᱛᱟ ᱨᱮᱭᱟᱜ ᱠᱟᱹᱢᱤ ᱠᱚ ᱞᱟᱦᱟ, ᱟᱵᱚᱣᱟᱜ ᱟᱹᱨᱤᱪᱟᱹᱞᱤ ᱵᱟᱧᱪᱟᱣ ᱫᱚᱦᱚ ᱨᱮᱭᱟᱜ, ᱥᱟᱶᱛᱟ ᱵᱟᱧᱪᱟᱣ ᱫᱚᱦᱚ ᱨᱮᱭᱟᱜ᱾ ᱟᱪᱪᱷᱟ, ᱱᱚᱣᱟ ᱨᱮ ᱛᱟᱦᱚᱞᱮ ᱜᱚᱲᱚ ᱥᱚᱯᱚᱦᱚᱫ ᱠᱚᱫᱚ ᱚᱠᱚᱭ ᱠᱚᱠᱚ ᱮᱢ ᱠᱟᱣᱟᱫ ᱯᱮ ᱛᱟᱵᱚᱱᱟ? ᱦᱮᱸ, ᱱᱚᱣᱟ ᱨᱮ ᱜᱚᱲᱚ ᱥᱚᱯᱚᱦᱚᱫ ᱫᱚ ᱟᱹᱞᱤᱧ ᱫᱚ ᱥᱚᱢᱟᱯᱚᱫᱚ ᱦᱮᱢᱵᱨᱚᱢ, ᱟᱹᱞᱤᱧ ᱫᱚ ᱢᱟᱹᱡᱷᱤ ᱢᱮᱱᱛᱮ᱾ ᱟᱪᱪᱷᱟ, ᱱᱚᱰᱮ ᱫᱚ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱨᱮᱱ᱾ ᱱᱚᱣᱟ ᱟᱹᱛᱩ ᱧᱩᱛᱩᱢ ᱵᱟᱢᱩᱱ ᱡᱷᱟᱹᱨᱤᱭᱟᱹ᱾ ᱵᱟᱢᱩᱱ ᱡᱷᱟᱹᱨᱤᱭᱟᱹ ᱨᱮᱱ ᱢᱚᱬᱮ ᱵᱟᱵᱟ ᱛᱟᱠᱚ᱾ ᱢᱚᱬᱮ ᱵᱟᱵᱟ ᱛᱟᱠᱚ᱾ ᱟᱫᱚ ᱱᱚᱜᱼᱚᱭ ᱡᱮ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱠᱚ ᱤᱫᱤᱭᱮᱫ ᱫᱚᱯᱮ, ᱛᱚ ᱪᱮᱫ ᱞᱮᱠᱟ, ᱛᱤᱱᱟᱹᱜ ᱨᱟᱹᱥᱠᱟᱹ ᱥᱮ ᱫᱩᱠ ᱟᱹᱲᱤᱥ, ᱪᱮᱫ ᱞᱮᱠᱟ ᱯᱮ ᱵᱩᱡᱷᱟᱹᱣ ᱠᱮᱫᱟ? ᱟᱹᱰᱤ ᱨᱟᱹᱥᱠᱟᱹ, ᱟᱹᱰᱤ ᱟᱹᱰᱤ ᱨᱟᱹᱥᱠᱟᱹ᱾ ᱦᱮᱸ, ᱟᱹᱰᱤ ᱨᱟᱹᱥᱠᱟᱹ᱾ ᱦᱮᱸ, ᱟᱹᱰᱤ ᱨᱟᱹᱥᱠᱟᱹ᱾ ᱵᱟᱢᱲᱮ ᱡᱷᱩᱨᱤᱭᱟᱹ ᱟᱛᱳ ᱢᱟᱹᱡᱷᱤ ᱦᱚᱯᱚᱱ ᱥᱟᱶᱛᱮ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱨᱮᱱ ᱢᱟᱨᱛᱮ ᱥᱩᱛᱨᱮᱛ᱾ ᱛᱮᱦᱮᱧ ᱱᱩᱠᱩ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ, ᱥᱟᱨᱦᱟᱣ ᱨᱮᱱᱟᱜ ᱠᱟᱛᱷᱟ ᱡᱮ ᱛᱮᱦᱮᱧ ᱟᱵᱚᱣᱟᱜ ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ ᱫᱤᱞᱞᱤ ᱠᱷᱚᱱ ᱟᱵᱚᱨᱮᱱ ᱥᱟᱱᱛᱟᱲ ᱵᱚᱭᱦᱟ ᱛᱟᱠᱚ ᱠᱚ ᱦᱮᱡ ᱟᱠᱟᱱᱟ, ᱢᱤᱥᱨᱟ ᱠᱚᱠᱚ ᱦᱮᱡ ᱟᱠᱟᱱᱟ, ᱟᱭᱳ ᱛᱟᱠᱚ ᱵᱟᱵᱟ ᱛᱟᱠᱚ ᱠᱚ ᱦᱮᱡ ᱟᱠᱟᱱᱟ᱾ ᱟᱹᱰᱤ ᱨᱟᱹᱥᱠᱟᱹ ᱟᱨ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ ᱡᱮ ᱱᱩᱠᱩ ᱢᱤᱫᱴᱮᱱ ᱜᱟᱶᱛᱟ ᱵᱮᱨᱮᱫ ᱠᱟᱛᱮ ᱥᱟᱱᱛᱟᱲ ᱡᱟᱹᱛᱤ ᱵᱟᱥᱟ ᱫᱤᱞᱞᱤ ᱫᱤᱥᱚᱢ ᱢᱮᱱᱛᱮ ᱡᱮ ᱜᱟᱶᱛᱟ ᱠᱚ ᱵᱮᱨᱮᱫ ᱟᱠᱟᱫᱼᱟ ᱟᱨ ᱚᱸᱰᱮ ᱡᱮ ᱢᱤᱫ ᱛᱮ ᱢᱮᱱᱟᱜ ᱟᱠᱟᱫ ᱠᱚᱣᱟ, ᱱᱚᱣᱟ ᱫᱚ ᱟᱹᱰᱤ ᱨᱟᱹᱥᱠᱟᱹ, ᱟᱹᱰᱤ ᱜᱚᱨᱚᱵᱽ ᱨᱮᱱᱟᱜ᱾ ᱚᱱᱟᱛᱮ ᱥᱮᱢᱟᱯᱚᱫᱚ ᱦᱮᱢᱵᱨᱚᱢ ᱜᱚᱢᱠᱮ ᱟᱹᱰᱤᱧ ᱥᱟᱨᱦᱟᱣᱮᱭᱟ ᱡᱮ ᱱᱚᱝᱠᱟᱱᱟᱜ ᱢᱤᱫᱴᱮᱱ ᱠᱟᱹᱢᱤ ᱠᱩᱨᱩᱢᱩᱴᱩ ᱦᱚᱛᱮᱛᱮ, ᱥᱟᱶᱛᱮ ᱡᱟᱦᱟᱸ ᱛᱤᱱᱟᱹᱜ ᱦᱚᱲ ᱡᱚᱯᱲᱟᱣ ᱢᱮᱱᱟᱜ ᱠᱚᱣᱟ ᱥᱟᱱᱟᱢ ᱠᱚᱜᱮᱧ ᱥᱟᱨᱦᱟᱣ ᱠᱚᱣᱟ᱾ ᱟᱨ ᱛᱮᱦᱮᱧ ᱟᱵᱚ ᱱᱚᱰᱮ ᱵᱟᱢᱲᱮ ᱡᱷᱩᱨᱤᱭᱟᱹ ᱢᱟᱹᱡᱷᱤ ᱵᱟᱵᱟ ᱴᱷᱮᱱ ᱠᱚ ᱦᱮᱡ ᱞᱮᱱᱟ, ᱥᱟᱶᱛᱮ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱨᱮᱱ ᱢᱟᱨᱛᱮ ᱴᱷᱮᱱ ᱠᱚ ᱦᱮᱡ ᱞᱮᱱᱟ᱾ ᱛᱚ ᱛᱮᱦᱮᱧ ᱟᱞᱮ ᱵᱟᱱᱟᱨ ᱯᱟᱦᱴᱟ ᱛᱮ ᱱᱚᱜᱼᱚᱭ ᱛᱩᱢᱫᱟᱜ ᱴᱟᱢᱟᱠ ᱨᱮᱜᱽᱲᱟ ᱵᱮᱱᱟᱣ ᱜᱚᱲᱚ ᱥᱚᱯᱚᱦᱚᱫ ᱠᱟᱛᱮᱫ, ᱵᱮᱱᱟᱣ ᱦᱚᱪᱚ ᱠᱟᱛᱮᱫ ᱛᱮᱦᱮᱧ ᱩᱱᱠᱩᱣᱟᱜ ᱛᱤᱨᱮ ᱞᱮ ᱪᱟᱞ ᱫᱟᱲᱮ ᱠᱟᱜ ᱛᱟᱵᱚᱱᱟ᱾ ᱱᱚᱣᱟ ᱜᱮ ᱠᱟᱱᱟ ᱟᱠᱚᱣᱟᱜ ᱟᱨ ᱟᱞᱮᱭᱟᱜ ᱠᱩᱠᱢᱩ, ᱡᱮ ᱱᱚᱣᱟ ᱫᱤᱞᱞᱤ ᱫᱚᱨᱵᱟᱨ ᱨᱮᱦᱚᱸ, ᱫᱤᱞᱞᱤ ᱨᱟᱡᱽᱫᱷᱟᱱᱤ ᱨᱮᱦᱚᱸ ᱟᱵᱚᱣᱟᱜ ᱥᱟᱱᱛᱟᱲ ᱥᱟᱶᱛᱟ ᱡᱮᱱᱚ ᱡᱤᱭᱟᱹᱲ ᱛᱟᱦᱮᱱ ᱢᱟ, ᱟᱵᱚᱣᱟᱜ ᱞᱟᱠᱪᱟᱨ ᱫᱷᱚᱨᱚᱢ ᱠᱚᱨᱚᱢ ᱦᱚᱸ ᱡᱮᱱᱚ ᱡᱤᱭᱟᱹᱲ ᱛᱟᱦᱮᱱ ᱢᱟ᱾ ᱱᱚᱣᱟ ᱦᱚᱛᱮ ᱛᱮᱜᱮ ᱟᱞᱮ ᱦᱚᱸ ᱟᱹᱰᱤ ᱠᱩᱥᱤ ᱨᱟᱹᱥᱠᱟᱹ ᱥᱟᱞᱟᱜ ᱜᱚᱲᱚ ᱥᱚᱯᱚᱦᱚᱫ ᱞᱮ ᱮᱢ ᱟᱠᱟᱫ ᱠᱚᱣᱟ᱾ ᱤᱧ ᱫᱚ ᱯᱨᱚᱵᱤᱨ ᱢᱩᱨᱢᱩ, ᱢᱟᱨᱛᱮ ᱥᱩᱛᱨᱮᱛ, ᱵᱷᱟᱨᱚᱛ ᱡᱟᱠᱟᱛ ᱢᱟᱹᱡᱷᱤ ᱢᱟᱰᱣᱟ ᱡᱤᱵᱚᱱ ᱜᱟᱶᱛᱟ᱾